ᱡᱚᱦᱟᱨ ᱜᱮ ᱥᱟᱱᱟᱢ ᱵᱚᱭᱦᱟ ᱠᱚ᱾ ᱛᱮᱦᱮᱧ ᱫᱚ ᱤᱧ ᱟᱵᱚᱣᱟᱜ ᱥᱟᱱᱛᱷᱟᱞ ᱦᱚᱯᱚᱱᱟᱜ ᱤᱛᱤᱦᱟᱥ ᱚᱠᱟ ᱠᱷᱚᱱ ᱚᱠᱟ ᱥᱮᱫ ᱥᱮᱱ ᱟᱠᱟᱱᱟ ᱥᱮ ᱚᱠᱟ ᱠᱷᱚᱱ ᱚᱠᱟ ᱫᱷᱟᱹᱨᱤᱡ ᱦᱮᱡ ᱟᱠᱟᱱᱟ, ᱚᱱᱟ ᱛᱮᱦᱮᱧ ᱵᱚᱱ ᱟᱸᱡᱚᱢᱟ᱾ ᱟᱨ ᱱᱤᱭᱟᱹ ᱫᱚ ᱠᱚᱞᱭᱟᱱ ᱦᱟᱲᱟᱢᱮ ᱞᱟᱹᱭ ᱟᱠᱟᱫ ᱞᱮᱠᱟ ᱵᱚᱱ ᱟᱸᱡᱚᱢ᱾ ᱵᱮᱨ ᱨᱟᱠᱟᱵ ᱥᱮᱫ ᱢᱟᱱᱣᱟ ᱠᱚᱣᱟᱜ ᱡᱟᱱᱟᱢ᱾ ᱯᱟᱹᱦᱤᱞ ᱫᱚ ᱮᱠᱮᱱ ᱫᱟᱜ ᱛᱟᱦᱮᱸ ᱠᱟᱱᱟ ᱟᱨ ᱫᱟᱜ ᱞᱟᱛᱟᱨ ᱨᱮ ᱦᱟᱥᱟ ᱛᱟᱦᱮᱸ ᱠᱟᱱᱟ᱾ ᱠᱷᱟᱱ ᱜᱮ ᱴᱷᱟᱹᱠᱩᱨ ᱡᱤᱣ ᱫᱟᱜ ᱨᱮᱱ ᱡᱟᱱᱣᱟᱨ ᱠᱚ, ᱠᱟᱴᱠᱚᱢ, ᱢᱟᱸᱜᱟᱲ, ᱛᱟᱭᱟᱝ, ᱨᱟᱜᱷᱚᱵ, ᱵᱳᱣᱟᱲ ᱦᱟᱹᱠᱩ, ᱥᱚᱞᱦᱮ, ᱤᱪᱟᱹᱜ ᱦᱟᱹᱠᱩ, ᱞᱮᱸᱰᱮᱫ, ᱦᱚᱨᱚ ᱮᱢᱟᱱ ᱛᱮᱱ ᱠᱚᱭ ᱵᱮᱱᱟᱣ ᱠᱮᱫ ᱠᱚᱣᱟ᱾ ᱠᱷᱟᱱ ᱜᱮ ᱴᱷᱟᱹᱠᱩᱨᱮ ᱢᱮᱱ ᱠᱮᱫᱼᱟ, "ᱟᱫᱚ ᱪᱤᱞᱤᱧ ᱵᱮᱱᱟᱣ ᱠᱚᱣᱟ? ᱢᱟᱱᱣᱟ ᱜᱤᱧ ᱵᱮᱱᱟᱣ ᱠᱚᱣᱟ᱾" ᱟᱫᱚ ᱦᱟᱥᱟ ᱨᱮᱱᱮ ᱵᱮᱱᱟᱣ ᱠᱤᱱᱟ᱾ ᱵᱮᱱᱟᱣ ᱥᱟᱹᱛ ᱠᱮᱫ ᱠᱤᱱᱟᱭ᱾ ᱟᱫᱚ ᱡᱤᱣᱤ ᱮᱢᱟ ᱠᱤᱱ ᱡᱚᱠᱷᱮᱡ ᱪᱚᱴ ᱠᱷᱚᱱ ᱥᱤᱧ ᱥᱟᱫᱚᱢ ᱟᱬᱜᱚ ᱠᱟᱛᱮ ᱞᱮᱵᱮᱫ ᱜᱮᱡᱮᱨ ᱦᱚᱴᱚ ᱠᱟᱫ ᱠᱤᱱᱟ᱾ ᱚᱱᱟᱛᱮ ᱴᱷᱟᱹᱠᱩᱨ ᱟᱹᱰᱤ ᱵᱟᱹᱲᱤᱡ ᱮ ᱦᱤᱨᱫᱟᱹᱣ ᱮᱱᱟ᱾ ᱠᱷᱟᱱ ᱜᱮ ᱴᱷᱟᱹᱠᱩᱨᱮ ᱢᱮᱱ ᱠᱮᱫᱼᱟ, "ᱦᱟᱥᱟ ᱨᱮᱱ ᱫᱚ ᱵᱟᱹᱧ ᱵᱮᱱᱟᱣ ᱠᱚᱣᱟ, ᱪᱮᱬᱮ ᱜᱤᱧ ᱵᱮᱱᱟᱣ ᱠᱚᱣᱟ᱾" ᱟᱫᱚ ᱦᱟᱸᱥ ᱦᱟᱸᱥᱤᱞ ᱪᱮᱬᱮᱭᱮ ᱵᱮᱱᱟᱣ ᱠᱮᱫ ᱠᱤᱱᱟ ᱟᱡᱟᱜ ᱠᱚᱲᱟᱢ ᱨᱮᱭᱟᱜ ᱯᱩᱴᱩᱨ ᱠᱟᱛᱮ᱾ ᱟᱫᱚ ᱛᱤ ᱨᱮᱭᱮ ᱫᱚᱦᱚ ᱠᱮᱫ ᱠᱤᱱᱟ, ᱟᱹᱰᱤ ᱡᱩᱛ ᱠᱤᱱ ᱧᱮᱞᱚᱜ ᱠᱟᱱ᱾ ᱠᱷᱟᱱ ᱜᱮᱭᱮ ᱚᱝᱟᱫ ᱠᱤᱱᱟ, ᱟᱫᱚ ᱠᱤᱱ ᱡᱤᱣᱮᱫ ᱜᱚᱫ ᱮᱱᱟ᱾ ᱟᱫᱚ ᱪᱚᱴ ᱛᱮᱠᱤᱱ ᱩᱰᱟᱹᱣ ᱩᱰᱟᱹᱣ ᱮᱱᱟ, ᱩᱰᱟᱹᱣ ᱩᱰᱟᱹᱣ ᱛᱮᱠᱤᱱ ᱫᱟᱬᱟᱱᱟ᱾ ᱚᱠᱟ ᱨᱮᱦᱚᱸ ᱟᱵᱚᱜ ᱛᱷᱚᱞ ᱵᱟᱹᱠᱤᱱ ᱧᱟᱢᱟ, ᱚᱱᱟᱛᱮ ᱴᱷᱟᱹᱠᱩᱨ ᱨᱮᱭᱟᱜ ᱛᱤ ᱨᱮᱠᱤᱱ ᱟᱵᱚᱜᱼᱟ᱾ ᱠᱷᱟᱱ ᱜᱮ ᱥᱤᱧ ᱥᱟᱫᱚᱢ ᱛᱚᱲᱮ ᱥᱩᱛᱟᱹᱢ ᱛᱮ ᱟᱬᱜᱚᱭᱮᱱᱟ ᱫᱟᱜ ᱧᱩ᱾ ᱫᱟᱜ ᱧᱩᱧᱩ ᱡᱚᱠᱷᱮᱡ ᱢᱚᱪᱟ ᱨᱮᱭᱟᱜ ᱯᱷᱚᱛᱚᱭ ᱦᱤᱨᱤᱡ ᱦᱚᱴᱚ ᱠᱟᱫᱼᱟ, ᱫᱟᱜ ᱨᱮ ᱪᱟᱯᱮᱭᱮᱱᱟ, ᱚᱱᱟᱛᱮ ᱯᱷᱮᱲ ᱦᱩᱭᱮᱱᱟ ᱫᱟᱜ ᱨᱮ᱾ ᱠᱷᱟᱱ ᱜᱮ ᱴᱷᱟᱹᱠᱩᱨ ᱩᱱᱠᱤᱱ ᱪᱮᱬᱮᱭ ᱢᱮᱛᱟᱫ ᱠᱤᱱᱟ, "ᱫᱩ ᱚᱱᱟ ᱯᱷᱚᱛᱚ ᱨᱮ ᱟᱵᱚᱜ ᱵᱮᱱ᱾" ᱟᱫᱚ ᱠᱤᱱ ᱟᱵ ᱮᱱᱟ᱾ ᱟᱵ ᱮᱱ ᱠᱷᱟᱱ ᱜᱚᱴᱟ ᱡᱟᱞᱟ ᱨᱮᱠᱤᱱ ᱫᱟᱬᱟᱱᱟ, ᱚᱱᱟ ᱯᱷᱚᱛᱚ ᱟᱥᱮᱱ ᱵᱟᱲᱟ ᱠᱤᱱ ᱛᱮ ᱞᱟᱹᱣᱠᱟᱹ ᱞᱮᱠᱟ᱾ ᱟᱫᱚ ᱴᱷᱟᱹᱠᱩᱨ ᱠᱤᱱ ᱱᱮᱦᱚᱨ ᱟᱫᱮᱭᱟ, "ᱫᱟᱬᱟᱱ ᱢᱟᱞᱤᱧ ᱫᱟᱬᱟᱱ ᱠᱟᱱ ᱜᱮ, ᱡᱚᱢᱟᱜ ᱵᱟᱹᱞᱤᱧ ᱧᱟᱢᱮᱫᱼᱟ᱾" ᱠᱷᱟᱱ ᱴᱷᱟᱹᱠᱩᱨ ᱡᱤᱣ ᱛᱟᱭᱟᱝ ᱮ ᱦᱚᱦᱚᱣᱟᱫᱮᱭᱟ, ᱦᱮᱡ ᱮᱱᱟᱭ᱾ ᱟᱫᱚ ᱛᱟᱭᱟᱝ ᱴᱷᱟᱹᱠᱩᱨᱮ ᱢᱮᱛᱟᱫᱮᱭᱟ, "ᱪᱮᱫᱟᱜ ᱴᱷᱟᱹᱠᱩᱨᱮᱢ ᱦᱚᱦᱚᱣᱟᱫᱤᱧᱟ?" ᱴᱷᱟᱹᱠᱩᱨᱮ ᱢᱮᱛᱟᱫᱮᱭᱟ, "ᱦᱟᱥᱟᱢ ᱨᱟᱠᱟᱵ ᱠᱮᱭᱟ?" ᱛᱟᱭᱟᱝ ᱮ ᱟᱹᱪᱩᱨᱟᱫᱮᱭᱟ, "ᱟᱢᱮᱢ ᱢᱤᱛᱟᱹᱧ ᱠᱷᱟᱱᱤᱧ ᱨᱟᱠᱟᱵ ᱠᱮᱭᱟ᱾" ᱩᱱᱨᱮ ᱫᱟᱜ ᱨᱮ ᱟᱬᱜᱚ ᱠᱟᱛᱮ ᱦᱟᱥᱟ ᱨᱟᱠᱟᱵ ᱟᱹᱜᱩᱭᱮᱫ ᱨᱮ ᱛᱟᱦᱮᱸ ᱠᱟᱱᱟ, ᱡᱚᱛᱚ ᱞᱮᱭᱮᱱᱟ᱾ ᱠᱷᱟᱱ ᱜᱮ ᱴᱷᱟᱹᱠᱩᱨ ᱤᱪᱟᱹᱜ ᱦᱟᱹᱠᱩᱭ ᱦᱚᱦᱚᱣᱟᱫᱮᱭᱟ᱾ ᱦᱮᱡ ᱮᱱᱟᱭ᱾ ᱦᱮᱡ ᱠᱟᱛᱮ ᱴᱷᱟᱹᱠᱩᱨᱮ ᱢᱮᱛᱟᱫᱮᱭᱟ, "ᱪᱮᱫᱟᱜ ᱴᱷᱟᱹᱠᱩᱨᱮᱢ ᱦᱚᱦᱚᱣᱟᱫᱤᱧᱟ?" ᱴᱷᱟᱹᱠᱩᱨᱮ ᱢᱮᱛᱟᱫᱮᱭᱟ, "ᱦᱟᱥᱟᱢ ᱨᱟᱠᱟᱵ ᱠᱮᱭᱟ?" ᱤᱪᱟᱹᱜ ᱦᱟᱹᱠᱩᱭ ᱟᱹᱪᱩᱨᱟᱫᱮᱭᱟ, "ᱟᱢᱮᱢ ᱢᱤᱛᱟᱹᱧ ᱠᱷᱟᱱᱤᱧ ᱨᱟᱠᱟᱵ ᱠᱮᱭᱟ᱾" ᱩᱱᱨᱮ ᱫᱟᱜ ᱨᱮᱭ ᱟᱬᱜᱚᱭᱮᱱᱟ᱾ ᱟᱬᱜᱚ ᱠᱟᱛᱮ ᱰᱟᱴᱚᱢ ᱟᱹᱜᱩᱭᱮᱫ ᱮ ᱛᱟᱦᱮᱸ ᱠᱟᱱᱟ, ᱡᱚᱛᱚ ᱦᱟᱥᱟ ᱞᱮᱭᱮᱱᱟ᱾ ᱠᱷᱟᱱ ᱜᱮ ᱴᱷᱟᱹᱠᱩᱨ ᱨᱟᱜᱷᱚᱵ ᱵᱳᱣᱟᱲ ᱦᱟᱹᱠᱩᱭ ᱦᱚᱦᱚᱣᱟᱫᱮᱭᱟ᱾ ᱦᱮᱡ ᱮᱱᱟᱭ᱾ ᱦᱮᱡ ᱠᱟᱛᱮ ᱴᱷᱟᱹᱠᱩᱨᱮ ᱢᱮᱛᱟᱫᱮᱭᱟ, "ᱪᱮᱫᱟᱜ ᱴᱷᱟᱹᱠᱩᱨᱮᱢ ᱦᱚᱦᱚᱣᱟᱫᱤᱧᱟ?" ᱴᱷᱟᱹᱠᱩᱨᱮ ᱢᱮᱛᱟᱫᱮᱭᱟ, "ᱦᱟᱥᱟᱢ ᱨᱟᱠᱟᱵ ᱠᱮᱭᱟ?" ᱨᱟᱜᱷᱚᱵ ᱵᱳᱣᱟᱲ ᱦᱟᱹᱠᱩᱭ ᱟᱹᱪᱩᱨᱟᱫᱮᱭᱟ, "ᱟᱢᱮᱢ ᱢᱤᱛᱟᱹᱧ ᱠᱷᱟᱱᱤᱧ ᱨᱟᱠᱟᱵ ᱠᱮᱭᱟ᱾" ᱩᱱᱨᱮ ᱫᱟᱜ ᱨᱮ ᱟᱬᱜᱚ ᱠᱟᱛᱮ ᱮ ᱜᱮᱨ ᱠᱮᱫᱼᱟ, ᱟᱫᱚᱢ ᱫᱚ ᱢᱚᱪᱟᱛᱮ ᱟᱨ ᱟᱫᱚᱢ ᱫᱚ ᱫᱮᱭᱟ ᱛᱮᱭ ᱟᱹᱜᱩᱭᱮᱫ ᱮ ᱛᱟᱦᱮᱸ ᱠᱟᱱᱟ᱾ ᱡᱚᱛᱚ ᱦᱟᱥᱟ ᱞᱮᱭᱮᱱᱟ᱾ ᱩᱱ ᱠᱷᱚᱱ ᱜᱮ ᱵᱳᱣᱟᱲ ᱦᱟᱹᱠᱩ ᱫᱚ ᱪᱮᱛᱟᱱ ᱨᱮ ᱪᱩᱭᱟᱹᱜ ᱵᱟᱹᱱᱩᱜ ᱛᱟᱠᱚᱣᱟ᱾ ᱠᱷᱟᱱ ᱜᱮ ᱴᱷᱟᱹᱠᱩᱨ ᱫᱷᱤᱨᱤ ᱠᱟᱴᱠᱚᱢᱮ ᱦᱚᱦᱚᱣᱟᱫᱮᱭᱟ᱾ ᱦᱮᱡ ᱮᱱᱟᱭ᱾ ᱦᱮᱡ ᱠᱟᱛᱮ ᱴᱷᱟᱹᱠᱩᱨᱮ ᱢᱮᱛᱟᱫᱮᱭᱟ, "ᱪᱮᱫᱟᱜ ᱴᱷᱟᱹᱠᱩᱨᱮᱢ ᱦᱚᱦᱚᱣᱟᱫᱤᱧᱟ?" ᱴᱷᱟᱹᱠᱩᱨᱮ ᱢᱮᱛᱟᱫᱮᱭᱟ, "ᱦᱟᱥᱟᱢ ᱨᱟᱠᱟᱵ ᱠᱮᱭᱟ?" ᱠᱟᱴᱠᱚᱢ ᱴᱷᱟᱹᱠᱩᱨᱮ ᱟᱹᱪᱩᱨᱟᱫᱮᱭᱟ, "ᱟᱢᱮᱢ ᱢᱤᱛᱟᱹᱧ ᱠᱷᱟᱱᱤᱧ ᱨᱟᱠᱟᱵ ᱠᱮᱭᱟ᱾" ᱩᱱᱨᱮ ᱫᱟᱜ ᱨᱮ ᱟᱬᱜᱚ ᱠᱟᱛᱮ ᱰᱟᱴᱚᱢ ᱟᱹᱜᱩᱭᱮᱫ ᱨᱮ ᱛᱟᱦᱮᱸ ᱠᱟᱱᱟ, ᱡᱚᱛᱚ ᱦᱟᱥᱟ ᱞᱮᱭᱮᱱᱟ᱾ ᱠᱷᱟᱱ ᱜᱮ ᱴᱷᱟᱹᱠᱩᱨ ᱞᱮᱸᱰᱮᱫ ᱮ ᱦᱚᱦᱚᱣᱟᱫᱮᱭᱟ᱾ ᱦᱮᱡ ᱮᱱᱟᱭ᱾ ᱦᱮᱡ ᱠᱟᱛᱮ ᱴᱷᱟᱹᱠᱩᱨᱮ ᱢᱮᱛᱟᱫᱮᱭᱟ, "ᱪᱮᱫᱟᱜ ᱴᱷᱟᱹᱠᱩᱨᱮᱢ ᱦᱚᱦᱚᱣᱟᱫᱤᱧᱟ?" ᱴᱷᱟᱹᱠᱩᱨᱮ ᱢᱮᱛᱟᱫᱮᱭᱟ, "ᱦᱟᱥᱟᱢ ᱨᱟᱠᱟᱵ ᱠᱮᱭᱟ?" ᱞᱮᱸᱰᱮᱫ ᱴᱷᱟᱹᱠᱩᱨᱮ ᱟᱹᱪᱩᱨᱟᱫᱮᱭᱟ, "ᱟᱢᱮᱢ ᱢᱤᱛᱟᱹᱧ ᱠᱷᱟᱱᱤᱧ ᱨᱟᱠᱟᱵ ᱠᱮᱭᱟ, ᱠᱷᱤᱡᱩᱜ ᱫᱟᱜ ᱪᱮᱛᱟᱱ ᱨᱮ ᱦᱚᱨᱚᱭ ᱛᱤᱸᱜᱩ᱾" ᱠᱷᱟᱱ ᱜᱮ ᱴᱷᱟᱹᱠᱩᱨ ᱦᱚᱨᱚᱭ ᱦᱚᱦᱚᱣᱟᱫᱮᱭᱟ᱾ ᱦᱮᱡ ᱮᱱᱟᱭ᱾ ᱦᱮᱡ ᱠᱟᱛᱮ ᱴᱷᱟᱹᱠᱩᱨᱮ ᱢᱮᱛᱟᱫᱮᱭᱟ, "ᱪᱮᱫᱟᱜ ᱴᱷᱟᱹᱠᱩᱨᱮᱢ ᱦᱚᱦᱚᱣᱟᱫᱤᱧᱟ?" ᱴᱷᱟᱹᱠᱩᱨᱮ ᱢᱮᱛᱟᱫᱮᱭᱟ, "ᱦᱟᱥᱟ ᱨᱟᱠᱟᱵ ᱚᱠᱚᱭ ᱦᱚᱸ ᱵᱟᱠᱚ ᱫᱮᱡ ᱫᱟᱲᱮᱭᱟᱜ ᱠᱟᱱᱟ᱾ ᱞᱮᱸᱰᱮᱫ ᱫᱚ ᱨᱟᱠᱟᱵ ᱮ ᱜᱚᱜ ᱟᱠᱟᱜᱼᱟ, ᱟᱢ ᱠᱷᱤᱡᱩᱜ ᱫᱟᱜ ᱪᱮᱛᱟᱱ ᱨᱮᱢ ᱛᱤᱸᱜᱩᱱ᱾" ᱦᱚᱨᱚ ᱴᱷᱟᱹᱠᱩᱨᱮ ᱟᱹᱪᱩᱨᱟᱫᱮᱭᱟ, "ᱟᱢᱮᱢ ᱢᱤᱛᱟᱹᱧ ᱠᱷᱟᱱᱤᱧ ᱛᱤᱸᱜᱩᱜᱼᱟ᱾" ᱩᱱᱨᱮ ᱫᱟᱜ ᱪᱮᱛᱟᱱ ᱨᱮᱭ ᱛᱤᱸᱜᱩᱭᱮᱱᱟ᱾ ᱛᱤᱸᱜᱩ ᱠᱟᱛᱮ ᱴᱷᱟᱹᱠᱩᱨ ᱫᱚ ᱯᱩᱱ ᱠᱚᱬ ᱨᱮ ᱯᱩᱱᱩᱱ ᱡᱟᱸᱜᱟᱭ ᱥᱤᱠᱲᱤ ᱠᱮᱫᱮᱭᱟ᱾ ᱦᱚᱨᱚᱭ ᱛᱷᱤᱨ ᱮᱱᱟ ᱢᱤᱫ ᱠᱟᱡᱟᱠ ᱛᱮ ᱫᱟᱜ ᱪᱮᱛᱟᱱ ᱨᱮ᱾ ᱟᱫᱚ ᱞᱮᱸᱰᱮᱫ ᱦᱟᱥᱟ ᱨᱟᱠᱟᱵ ᱞᱟᱹᱜᱤᱫ ᱮ ᱟᱬᱜᱚᱭᱮᱱᱟ᱾ ᱦᱟᱥᱟᱭ ᱛᱤᱭᱳᱜ ᱠᱮᱫᱼᱟ᱾ ᱪᱟᱸᱰᱵᱚᱞ ᱢᱟ ᱦᱚᱨᱚ ᱫᱮᱭᱟ ᱨᱮ ᱫᱚᱦᱚ ᱟᱠᱟᱫᱟᱭ ᱟᱨ ᱢᱚᱪᱟ ᱞᱟᱛᱟᱨ ᱨᱮ ᱦᱟᱥᱟᱭ ᱡᱚᱡᱚᱢ ᱠᱟᱱᱟ ᱟᱨ ᱚᱱᱟ ᱫᱚ ᱦᱚᱨᱚ ᱫᱮᱭᱟ ᱨᱮ ᱩᱰᱩᱠᱮᱫᱼᱟ᱾ ᱟᱫᱚ ᱪᱷᱟᱹᱞᱤ ᱞᱮᱠᱟ ᱵᱟᱹᱭᱥᱟᱹᱣ ᱮᱱᱟ᱾ ᱨᱟᱠᱟᱵ ᱛᱮᱜᱮ ᱢᱮᱱᱟᱭᱟ, ᱜᱚᱴᱟ ᱫᱷᱟᱹᱨᱛᱤᱭᱮ ᱟᱱᱴᱟᱣ ᱠᱮᱫᱼᱟ᱾ ᱟᱫᱚᱭ ᱛᱷᱤᱨ ᱮᱱᱟ᱾ ᱠᱷᱟᱱ ᱜᱮ ᱴᱷᱟᱹᱠᱩᱨ ᱦᱟᱥᱟᱭ ᱟᱬᱜᱚᱢ ᱥᱟᱹᱨᱭᱟᱹᱣ ᱠᱮᱫᱼᱟ᱾ ᱟᱬᱜᱚᱢ ᱟᱬᱜᱚᱢ ᱛᱮ ᱥᱟᱹᱢᱵᱷᱩᱲᱟᱭᱮᱱᱟ, ᱚᱱᱟ ᱫᱚ ᱵᱩᱨᱩ ᱦᱩᱭᱱᱟ᱾ ᱟᱫᱚ ᱦᱟᱥᱟ ᱨᱟᱠᱟᱵ ᱟᱨ ᱥᱟᱹᱨᱭᱟᱹᱣᱮᱱ ᱠᱷᱟᱱ ᱚᱱᱮ ᱯᱷᱮᱰ ᱫᱟᱜ ᱪᱮᱛᱟᱱ ᱨᱮ ᱟᱹᱛᱩᱜ ᱠᱟᱱ ᱚᱱᱟ ᱨᱮ ᱞᱟᱴᱠᱟᱣᱮᱱᱟ ᱟᱨ ᱚᱱᱟ ᱯᱷᱮᱰ ᱜᱮ ᱴᱷᱟᱹᱠᱩᱨ ᱫᱚ ᱥᱤᱨᱟᱹᱢ ᱤᱛᱟᱹ ᱮᱨ ᱠᱮᱫ ᱛᱮ ᱥᱤᱨᱟᱹᱢ ᱫᱟᱨᱮ ᱡᱟᱱᱟᱢ ᱢᱟᱲᱟᱝ ᱮᱱᱟ᱾ ᱤᱛᱟᱹ ᱛᱟᱭᱚᱢ ᱛᱮ ᱮᱨ ᱡᱟᱱᱟᱢ ᱚᱪᱚ ᱠᱮᱫᱼᱟ ᱫᱩᱵᱤ ᱜᱷᱟᱥ, ᱤᱱᱟᱹ ᱛᱟᱭᱚᱢ ᱠᱟᱨᱟᱢ ᱫᱟᱨᱮ, ᱤᱱᱟᱹ ᱠᱟᱛᱮ ᱛᱚᱯᱮ ᱥᱟᱨᱡᱚᱢ, ᱞᱟᱵᱟᱲ ᱟᱛᱱᱟᱜ, ᱞᱟᱰᱤᱭᱟ ᱢᱟᱛᱠᱚᱢ ᱟᱨ ᱤᱱᱟᱹ ᱛᱟᱭᱚᱢ ᱛᱮ ᱡᱚᱛᱚ ᱨᱩᱠ ᱵᱤᱨᱤᱫ ᱫᱷᱟᱹᱨᱛᱤ ᱠᱮᱴᱮᱡ ᱮᱱᱟ᱾ ᱚᱠᱟ ᱚᱠᱟ ᱫᱟᱜ ᱢᱮᱱᱟᱜᱼᱟ, ᱚᱸᱰᱮ ᱚᱸᱰᱮ ᱪᱷᱮᱯᱟᱭ ᱞᱟᱜᱟᱣ ᱚᱪᱚ ᱠᱮᱫᱼᱟ ᱟᱨ ᱚᱠᱟ ᱚᱠᱟ ᱫᱟᱜ ᱵᱷᱩᱸᱵᱩᱜᱚᱜ ᱠᱟᱱ, ᱚᱸᱰᱮ ᱚᱸᱰᱮ ᱫᱷᱤᱨᱤ ᱪᱟᱹᱴᱟᱹᱭᱱᱤ ᱛᱮᱭᱮ ᱛᱮᱱ ᱮᱥᱮᱫ ᱚᱪᱚ ᱠᱮᱫᱼᱟ᱾ ᱢᱟ ᱛᱚᱵᱮ ᱵᱚᱭᱦᱟ, ᱛᱮᱦᱮᱧ ᱫᱚ ᱱᱚᱸᱰᱮ ᱫᱷᱟᱹᱨᱤᱡ ᱜᱮ ᱫᱷᱟᱹᱨᱛᱤ ᱪᱮᱫ ᱞᱮᱠᱟ ᱥᱤᱨᱡᱟᱹᱣ ᱮᱱᱟ ᱟᱨ ᱫᱷᱟᱹᱨᱛᱤ ᱪᱮᱫ ᱞᱮᱠᱟ ᱢᱟᱨᱟᱝ ᱵᱩᱨᱩ ᱴᱷᱟᱹᱠᱩᱨ ᱡᱤᱣ ᱵᱮᱱᱟᱣ ᱠᱮᱫᱟ, ᱚᱱᱟ ᱵᱚᱱ ᱟᱸᱡᱚᱢ ᱠᱮᱫᱟ᱾ ᱟᱨ ᱤᱱᱟᱹ ᱠᱟᱛᱮ ᱦᱤᱡᱩᱜ ᱠᱟᱱ ᱵᱷᱤᱰᱤᱭᱳ ᱨᱮ ᱟᱵᱚ ᱫᱚ ᱟᱵᱚᱨᱮᱱ ᱯᱤᱞᱪᱩ ᱵᱩᱰᱷᱤ ᱯᱤᱞᱪᱩ ᱦᱟᱲᱟᱢᱟᱜ ᱡᱟᱱᱟᱢ ᱪᱮᱫ ᱞᱮᱠᱟ ᱦᱩᱭᱱᱟ, ᱚᱱᱟ ᱵᱚᱱ ᱟᱸᱡᱚᱢᱟ᱾ ᱟᱨ ᱛᱮᱦᱮᱧᱟᱜ ᱚᱠᱟ ᱱᱤᱭᱟᱹ ᱠᱟᱹᱦᱱᱤ ᱨᱮ ᱪᱮᱫ ᱞᱮᱠᱟ ᱵᱚᱱ ᱵᱩᱡᱷᱟᱹᱣ ᱠᱮᱫᱟ, ᱵᱟᱵᱚᱱ ᱵᱩᱡᱷᱟᱹᱣ ᱞᱮᱫᱟ, ᱚᱱᱟ ᱟᱵᱚ ᱵᱚᱱ ᱠᱚᱢᱮᱱᱴ ᱢᱟ, ᱠᱚᱢᱮᱱᱴ ᱯᱮ ᱡᱚᱛᱚ ᱦᱚᱲ ᱢᱚᱡᱽ ᱛᱮ᱾ ᱟᱨ ᱚᱠᱟ ᱚᱠᱟ ᱵᱟᱵᱚᱱ ᱵᱩᱡᱷᱟᱹᱣ ᱠᱟᱜ, ᱚᱱᱟ ᱤᱧ ᱡᱮᱢᱚᱱ ᱠᱚᱢᱮᱱᱴ ᱨᱮ ᱥᱮ ᱤᱱᱵᱚᱠᱥ ᱨᱮ ᱤᱧᱤᱧ ᱞᱟᱹᱭ ᱥᱚᱫᱚᱨ ᱫᱟᱲᱮᱭᱟᱜ, ᱥᱮ ᱚᱱᱟ ᱨᱮᱭᱟᱜ ᱵᱷᱤᱰᱤᱭᱳ ᱤᱧ ᱵᱮᱱᱟᱣ ᱛᱮ ᱟᱯᱮ ᱡᱚᱛᱚ ᱟᱵᱚ ᱥᱟᱱᱛᱟᱲ ᱠᱚᱣᱟᱜ ᱤᱛᱤᱦᱟᱥ ᱤᱧ ᱞᱟᱹᱭ ᱥᱚᱫᱚᱨ ᱟᱵᱚᱱ ᱢᱟ᱾ ᱛᱚᱵᱮ ᱱᱤᱭᱟᱹ ᱵᱷᱤᱰᱤᱭᱳ ᱛᱤᱱᱟᱹᱜ ᱯᱮ ᱠᱩᱥᱤᱭᱟᱫᱟ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱛᱤᱱᱟᱹᱜ ᱱᱟᱣᱟ ᱠᱚ ᱵᱷᱤᱰᱤᱭᱳ ᱧᱮᱧᱮᱞ ᱠᱚ ᱢᱮᱱᱟᱜ ᱵᱚᱱᱟ, ᱥᱮ ᱱᱤᱭᱟᱹ ᱵᱷᱤᱰᱤᱭᱳ ᱯᱟᱥᱮᱡ ᱫᱚᱥᱟᱨ ᱛᱮᱥᱟᱨ ᱵᱷᱤᱰᱤᱭᱳ ᱦᱩᱭᱩᱜ ᱛᱤᱧᱟ᱾ ᱟᱨ ᱱᱤᱭᱟᱹ ᱵᱷᱤᱰᱤᱭᱳ ᱦᱚᱛᱮ ᱛᱮᱜᱮ ᱤᱧ ᱟᱨᱦᱚᱸ ᱞᱟᱦᱟ ᱥᱮᱫ ᱤᱧ ᱥᱟᱯᱳᱨᱴ ᱤᱧ ᱧᱟᱢ ᱛᱮ ᱟᱯᱮ ᱡᱚᱛᱚ ᱦᱚᱲ ᱤᱛᱤᱦᱟᱥ ᱵᱟᱵᱚᱫ ᱛᱮ ᱤᱧ ᱞᱟᱹᱭ ᱫᱟᱲᱮᱭᱟᱵᱚᱱ᱾ ᱦᱮᱸ, ᱢᱟ ᱛᱚᱵᱮ ᱡᱚᱦᱟᱨ᱾